ᱥᱟᱞᱠᱷᱟᱱ ᱢᱩᱨᱢᱩ ᱫᱚ ᱵᱷᱳᱴ ᱵᱮᱯᱟᱨᱤᱭᱟᱹ ᱠᱟᱱᱟᱭ᱾ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱵᱤᱯᱞᱚᱵ ᱦᱮᱢᱵᱨᱚᱢ ᱚᱯᱷᱤᱥᱤᱭᱟᱞ ᱤᱭᱩᱴᱤᱭᱩᱵ ᱪᱮᱱᱮᱞ ᱨᱮ᱾ ᱟᱥᱚᱜ ᱟᱹᱧ ᱟᱯᱮ ᱥᱟᱱᱟᱢ ᱠᱚᱜᱮ ᱵᱮᱥ ᱜᱮ ᱱᱟᱯᱟᱭ ᱜᱮ ᱢᱮᱱᱟᱜ ᱯᱮ ᱛᱟᱵᱚᱱᱟ᱾ ᱛᱮᱦᱮᱧ ᱱᱚᱣᱟ ᱛᱷᱟᱢᱵᱱᱮᱞ ᱧᱮᱞ ᱠᱟᱛᱮ ᱜᱮ ᱟᱯᱮ ᱯᱮ ᱵᱩᱡᱷᱟᱹᱣ ᱧᱟᱢ ᱫᱟᱲᱮᱭᱟᱜ ᱠᱟᱱ ᱛᱟᱵᱚᱱᱟ ᱤᱧ ᱪᱮᱫ ᱤᱫᱤ ᱠᱟᱛᱮ ᱵᱷᱤᱰᱤᱭᱳᱧ ᱵᱮᱱᱟᱣ ᱮᱫᱟ, ᱡᱟᱦᱟᱸᱭ ᱫᱚ ᱟᱭᱢᱟ ᱜᱟᱱ ᱧᱩᱛᱩᱢ ᱛᱮ ᱟᱵᱚ ᱵᱚᱱ ᱩᱨᱩᱢᱮ ᱜᱮᱭᱟ᱾ ᱚᱠᱚᱭ ᱫᱚ ᱯᱟᱹᱨᱥᱤ ᱡᱤᱛᱠᱟᱹᱨᱤᱭᱟᱹ, ᱚᱠᱚᱭ ᱫᱚ ᱫᱤᱥᱚᱢ ᱜᱚᱢᱠᱮ, ᱚᱠᱚᱭ ᱫᱚ ᱡᱤᱣᱤᱫ ᱵᱚᱸᱜᱟ, ᱥᱮ ᱟᱭᱢᱟ ᱧᱩᱛᱩᱢ ᱛᱮ ᱟᱵᱚ ᱵᱚᱱ ᱩᱨᱩᱢᱮ ᱜᱮᱭᱟ᱾ ᱟᱨ ᱛᱮᱦᱮᱧ ᱩᱱᱤ ᱤᱫᱤ ᱠᱟᱛᱮᱫ ᱜᱮ ᱛᱮᱦᱮᱧ ᱱᱚᱣᱟ ᱵᱷᱤᱰᱤᱭᱳ ᱫᱚ ᱤᱧᱟᱹᱜ ᱥᱯᱮᱥᱟᱞᱤ ᱡᱟᱦᱟᱸ ᱥᱟᱞᱠᱷᱟᱱ ᱢᱩᱨᱢᱩ ᱜᱚᱢᱠᱮ ᱡᱟᱦᱟᱸ ᱵᱟᱨᱭᱟᱭ ᱦᱚᱦᱚ ᱠᱟᱫᱟᱭ, 30ᱥᱮ ᱮᱯᱨᱤᱞ ᱨᱟᱸᱪᱤ ᱪᱚᱞᱚ ᱟᱨ ᱫᱚᱥᱟᱨ 30ᱥᱮ ᱡᱩᱱ ᱫᱤᱞᱞᱤ ᱪᱚᱞᱚ᱾ ᱛᱮᱦᱮᱧ ᱡᱟᱦᱟᱸ ᱰᱤᱢᱟᱱᱰ ᱠᱚ ᱥᱟᱢᱟᱝ ᱠᱟᱛᱮ ᱛᱮᱦᱮᱧ ᱥᱟᱞᱠᱷᱟᱱ ᱢᱩᱨᱢᱩ ᱡᱟᱦᱟᱸᱭ ᱰᱤᱢᱟᱱᱰ ᱮ ᱫᱚᱦᱚ ᱠᱟᱫᱟᱭ, ᱚᱱᱟ ᱰᱤᱢᱟᱱᱰ ᱨᱮ ᱤᱧ ᱯᱟᱦᱴᱟ ᱠᱷᱚᱱ ᱛᱮᱦᱚᱸ ᱟᱭᱢᱟ ᱥᱟᱨᱦᱟᱣ ᱛᱟᱦᱮᱱ ᱠᱟᱱᱟ, ᱤᱧ ᱯᱟᱦᱴᱟ ᱠᱷᱚᱱ ᱛᱮᱦᱚᱸ ᱤᱧ ᱥᱟᱯᱳᱨᱴ ᱫᱟᱹᱧ᱾ ᱢᱮᱱᱠᱷᱟᱱ ᱛᱮᱦᱮᱧ ᱤᱧ ᱢᱤᱫᱴᱟᱝ ᱠᱟᱛᱷᱟᱧ ᱢᱮᱱᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱛᱮ ᱟᱯᱮ ᱠᱚ ᱥᱟᱱᱟᱢ ᱠᱚᱜᱮ ᱧᱮᱞ ᱛᱟᱵᱚᱱ ᱯᱮ᱾ ᱛᱮᱦᱮᱧ ᱟᱯᱮ ᱠᱚ ᱥᱟᱱᱟᱢ ᱠᱚᱜᱮ ᱯᱮ ᱵᱟᱲᱟᱭ ᱛᱟᱵᱚᱱ ᱜᱮᱭᱟ, 2003 ᱥᱟᱞ ᱨᱮᱱᱟᱜ 22ᱥᱮ ᱰᱤᱥᱮᱢᱵᱚᱨ ᱨᱮ ᱛᱮᱦᱮᱧ ᱟᱵᱚᱣᱟᱜ ᱥᱟᱱᱛᱟᱲᱤ ᱯᱟᱹᱨᱥᱤ 8 ᱥᱤᱰᱩᱞ ᱨᱮ ᱛᱮᱦᱮᱧ ᱚᱥᱴᱚᱢ ᱛᱚᱯᱚᱥᱤᱞ ᱨᱮ ᱚᱱᱛᱚᱨᱵᱷᱩᱠᱛᱚ ᱟᱠᱟᱱᱟ᱾ ᱛᱮᱦᱮᱧ ᱡᱷᱟᱲᱠᱷᱚᱸᱰ ᱛᱮᱭᱟᱨ ᱟᱠᱟᱱᱟ 2000 ᱥᱟᱞ ᱨᱮᱱᱟᱜ 15ᱭ ᱱᱚᱵᱷᱮᱢᱵᱚᱨ᱾ ᱢᱮᱱᱠᱷᱟᱱ ᱛᱮᱦᱮᱧ ᱤᱧ ᱢᱤᱫᱴᱟᱝ ᱠᱟᱛᱷᱟᱧ ᱢᱮᱱᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱛᱮ ᱟᱯᱮ ᱠᱚ ᱥᱟᱱᱟᱢ ᱠᱚᱜᱮ ᱧᱮᱞ ᱛᱟᱵᱚᱱ ᱯᱮ᱾ ᱛᱮᱦᱮᱧ ᱟᱯᱮ ᱠᱚ ᱥᱟᱱᱟᱢ ᱠᱚᱜᱮ ᱯᱮ ᱵᱟᱲᱟᱭ ᱛᱟᱵᱚᱱ ᱜᱮᱭᱟ, 2003 ᱥᱟᱞ ᱨᱮᱱᱟᱜ 22ᱥᱮ ᱰᱤᱥᱮᱢᱵᱚᱨ ᱨᱮ ᱛᱮᱦᱮᱧ ᱟᱵᱚᱣᱟᱜ ᱥᱟᱱᱛᱟᱲᱤ ᱯᱟᱹᱨᱥᱤ 8 ᱥᱤᱰᱩᱞ ᱨᱮ ᱛᱮᱦᱮᱧ ᱚᱥᱴᱚᱢ ᱛᱚᱯᱚᱥᱤᱞ ᱨᱮ ᱚᱱᱛᱚᱨᱵᱷᱩᱠᱛᱚ ᱟᱠᱟᱱᱟ᱾ ᱛᱮᱦᱮᱧ ᱡᱷᱟᱲᱠᱷᱚᱸᱰ ᱛᱮᱭᱟᱨ ᱟᱠᱟᱱᱟ 2000 ᱥᱟᱞ ᱨᱮᱱᱟᱜ 15 ᱱᱚᱵᱷᱮᱢᱵᱚᱨ᱾ ᱮᱸᱰᱮᱠᱷᱟᱱ ᱱᱚᱰᱮ ᱥᱟᱞᱠᱷᱟᱱ ᱢᱩᱨᱢᱩ ᱛᱚᱠᱷᱚᱱ ᱵᱤᱡᱮᱯᱤ ᱠᱷᱚᱱ ᱛᱮ ᱮᱢᱯᱤ ᱛᱟᱦᱮᱸ ᱠᱟᱱᱟᱭ ᱟᱨ ᱡᱷᱟᱲᱠᱷᱚᱸᱰ ᱨᱮᱦᱚᱸ ᱵᱤᱡᱮᱯᱤ ᱠᱷᱚᱱ ᱛᱮ ᱥᱚᱨᱠᱟᱨᱮ ᱛᱟᱦᱮᱸ ᱠᱟᱱᱟᱭ᱾ ᱢᱮᱱᱠᱷᱟᱱ ᱛᱮᱦᱮᱧ ᱪᱮᱫᱟᱜ ᱚᱱᱟ ᱚᱠᱛᱚ ᱨᱮ ᱛᱮᱦᱮᱧ ᱡᱷᱟᱲᱠᱷᱚᱸᱰ ᱨᱮᱱᱟᱜ ᱨᱟᱡᱽ ᱵᱷᱟᱥᱟ ᱥᱟᱱᱛᱟᱞᱤ ᱪᱮᱫᱟᱜ ᱵᱟᱝ ᱞᱟᱹᱜᱩ ᱞᱮᱱᱟ? ᱛᱮᱦᱮᱧ ᱱᱚᱣᱟ ᱫᱚ ᱤᱧᱟᱹᱜ ᱯᱳᱭᱞᱳ ᱠᱩᱠᱞᱤ ᱠᱟᱱᱟ᱾ ᱟᱨ ᱫᱚᱥᱟᱨ ᱫᱚ ᱡᱟᱦᱟᱸ ᱠᱚ ᱤᱧ ᱢᱮᱱ ᱞᱟᱹᱜᱤᱫᱚᱜ ᱠᱟᱹᱱᱟᱹᱧ, ᱛᱮᱦᱮᱧ ᱥᱟᱞᱠᱷᱟᱱ ᱢᱩᱨᱢᱩᱣᱟᱜ ᱥᱟᱦᱮᱵᱽ ᱜᱚᱢᱠᱮᱭᱟᱜ ᱡᱟᱦᱟᱸ ᱮᱠᱴᱤᱵᱷᱤᱴᱤ, ᱡᱟᱦᱟᱸ ᱠᱟᱹᱢᱤ ᱦᱚᱨᱟ, ᱡᱮ ᱛᱮᱦᱮᱧ ᱢᱟᱹᱡᱷᱤ ᱵᱟᱵᱟ ᱛᱟᱠᱚᱣᱟᱜ ᱯᱩᱛᱞᱟᱹᱭ ᱨᱟᱯᱟᱜᱮᱫ ᱛᱟᱠᱚᱣᱟ, ᱡᱟᱦᱟᱸᱭ ᱠᱚ ᱥᱟᱱᱛᱟᱲ ᱥᱚᱢᱟᱡᱽ ᱨᱮᱱ ᱵᱩᱫᱽᱫᱷᱤᱡᱤᱵᱤ ᱠᱚ ᱡᱟᱦᱟᱸᱭ ᱠᱚ ᱢᱮᱱᱟᱜ ᱠᱚᱣᱟ, ᱪᱟᱹᱠᱨᱤᱡᱤᱵᱤ ᱠᱚ ᱡᱟᱦᱟᱸᱭ ᱢᱮᱱᱟᱜ ᱠᱚᱣᱟ, ᱩᱱᱠᱩ ᱠᱚᱣᱟᱜ ᱯᱩᱛᱞᱟᱹᱭ ᱨᱟᱯᱟᱜ ᱫᱟ, ᱴᱨᱟᱭᱤᱵᱽ ᱴᱤᱵᱷᱤ ᱨᱮᱭᱟᱜ ᱯᱩᱛᱞᱟᱹᱭ ᱨᱟᱯᱟᱜ ᱫᱟ, ᱛᱮᱦᱮᱧ ᱦᱮᱢᱚᱱᱛᱚ ᱥᱚᱨᱮᱱᱟᱜ ᱯᱩᱛᱞᱟᱹᱭ ᱨᱟᱯᱟᱜ ᱫᱟ, ᱛᱮᱦᱮᱧ ᱥᱤᱵᱩ ᱥᱚᱨᱮᱱᱟᱜ ᱯᱩᱛᱞᱟᱹᱭ ᱨᱟᱯᱟᱜ ᱫᱟ᱾ ᱟᱨ ᱛᱮᱦᱮᱧ ᱥᱤᱵᱩ ᱥᱚᱨᱮᱱ ᱥᱟᱨᱟ ᱜᱷᱟᱹᱲᱤᱡ ᱜᱮ ᱮᱜᱮᱨᱮ ᱜᱮᱭᱟᱭ᱾ ᱟᱨ ᱛᱮᱦᱮᱧ ᱡᱩᱫᱤ ᱥᱤᱵᱩ ᱥᱚᱨᱮᱱ ᱵᱟᱭ ᱡᱩᱫᱤ ᱮᱜᱮᱨᱮᱭᱟᱭ, ᱛᱮᱦᱮᱧ ᱥᱟᱞᱠᱷᱟᱱ ᱢᱩᱨᱢᱩᱣᱟᱜ ᱡᱟᱹᱯᱤᱫ ᱵᱟᱝ ᱦᱤᱡᱩᱜ ᱛᱟᱭᱟ, ᱥᱮ ᱚᱱᱟ ᱞᱟᱡ ᱫᱟᱠᱟ ᱦᱚᱸ ᱵᱟᱝ ᱦᱚᱡᱚᱢᱚᱜ ᱛᱟᱭᱟ᱾ ᱛᱮᱦᱮᱧ ᱟᱵᱚ ᱵᱚᱱ ᱧᱮᱞ ᱢᱟ, ᱱᱚᱣᱟ ᱛᱮᱦᱮᱧ ᱡᱷᱟᱲᱠᱷᱚᱸᱰ ᱟᱱᱫᱳᱞᱚᱱ ᱨᱮ ᱥᱟᱞᱠᱷᱟᱱ ᱢᱩᱨᱢᱩᱣᱟᱜ ᱛᱤᱱᱟᱹᱜ ᱜᱩᱨᱩᱛᱛᱚᱯᱩᱨᱱᱚ ᱚᱵᱚᱫᱟᱱ ᱢᱮᱱᱟᱜ ᱛᱟᱭᱟ᱾ ᱡᱩᱫᱤ ᱵᱚᱱ ᱧᱮᱞᱟ ᱡᱮ ᱱᱚᱣᱟ ᱡᱷᱟᱲᱠᱷᱚᱸᱰ ᱟᱱᱫᱳᱞᱚᱱ ᱨᱮ ᱥᱟᱞᱠᱷᱟᱱ ᱢᱩᱨᱢᱩᱣᱟᱜ ᱚᱠᱟ ᱜᱩᱨᱩᱛᱛᱚ ᱦᱚᱸ ᱵᱟᱝ ᱛᱟᱦᱮᱸ ᱠᱟᱱ ᱛᱟᱭᱟ, ᱥᱮ ᱜᱩᱨᱩᱛᱛᱚ ᱜᱮ ᱵᱟᱹᱱᱩᱜ ᱛᱟᱭᱟ᱾ ᱱᱚᱣᱟ ᱠᱤᱪᱷᱩ ᱢᱟᱲᱟᱝ ᱨᱤᱧ ᱠᱷᱚᱵᱚᱨ ᱢᱤᱫᱴᱮᱱ ᱧᱮᱞ ᱠᱮᱫᱟ, ᱡᱟᱦᱟᱸ ᱫᱚ ᱩᱲᱤᱥᱥᱟ ᱨᱮᱱ ᱟᱥᱮᱠᱟ ᱠᱚ ᱛᱮᱦᱮᱧ ᱥᱟᱞᱠᱷᱟᱱ ᱢᱩᱨᱢᱩ ᱠᱚ ᱢᱮᱛᱟᱭ ᱠᱟᱱᱟ, ᱥᱟᱞᱠᱷᱟᱱ ᱢᱩᱨᱢᱩ ᱫᱚ ᱵᱷᱳᱴ ᱵᱮᱯᱟᱨᱤᱭᱟᱹ ᱠᱟᱱᱟᱭ᱾ ᱩᱱᱠᱩ ᱦᱚᱸ ᱥᱟᱨᱱᱟ ᱫᱷᱚᱨᱚᱢ ᱨᱮᱱ ᱜᱮ ᱠᱟᱱ ᱜᱮᱭᱟ ᱠᱚ᱾ ᱛᱮᱦᱮᱧ ᱥᱟᱞᱠᱷᱟᱱ ᱢᱩᱨᱢᱩ ᱛᱮᱦᱮᱧ ᱛᱤᱱᱟᱹᱜ ᱴᱟ ᱞᱟᱛᱟᱨ ᱨᱮ ᱟᱬᱜᱚ ᱞᱮᱱᱠᱷᱟᱱ ᱛᱮᱦᱮᱧ ᱱᱚᱝᱠᱟ ᱠᱟᱹᱢᱤ ᱠᱚᱭ ᱠᱚᱨᱟᱣ ᱫᱟᱲᱮᱭᱟᱜᱼᱟ, ᱡᱟᱦᱟᱸ ᱨᱮ ᱟᱵᱚ ᱥᱤᱫᱩ, ᱠᱟᱹᱱᱦᱩ, ᱪᱟᱸᱫᱽ, ᱵᱷᱳᱭᱨᱚᱵ, ᱛᱤᱞᱠᱟᱹ ᱢᱟᱹᱡᱷᱤ, ᱯᱷᱩᱞᱳ, ᱡᱷᱟᱱᱳ, ᱵᱤᱨᱥᱟ ᱢᱩᱱᱰᱟ, ᱵᱟᱹᱡᱟᱹᱞ ᱥᱚᱨᱮᱱ ᱡᱟᱦᱟᱸ ᱴᱷᱮᱱ ᱟᱵᱚ ᱡᱟᱦᱮᱨ ᱨᱮ ᱵᱟᱝᱵᱚᱱ ᱵᱚᱸᱜᱟ ᱟᱠᱚ ᱜᱮᱭᱟ, ᱛᱮᱦᱮᱧ ᱥᱟᱞᱠᱷᱟᱱ ᱢᱩᱨᱢᱩᱭ ᱠᱷᱚᱡᱚᱜ ᱠᱟᱱᱟᱭ ᱡᱮ ᱛᱮᱦᱮᱧ ᱤᱧ ᱡᱟᱦᱮᱨ ᱨᱮ ᱵᱚᱸᱜᱟ ᱟᱹᱧ ᱯᱮ᱾ ᱟᱹᱰᱤ ᱦᱟᱦᱟᱲᱟᱜ ᱜᱮ ᱵᱩᱡᱷᱟᱹᱜ ᱠᱟᱱᱟ᱾ ᱢᱤᱫᱴᱤᱡ ᱟᱛᱳ ᱨᱮ ᱡᱟᱦᱟᱸ ᱛᱮᱦᱮᱧ ᱥᱤᱥᱴᱮᱢ, ᱢᱤᱫᱴᱟᱝ ᱡᱟᱦᱟᱸ ᱯᱚᱨᱚᱢᱯᱚᱨᱟ ᱡᱟᱦᱟᱸ ᱟᱵᱚᱣᱟᱜ ᱦᱮᱡ ᱟᱹᱜᱩ ᱟᱠᱟᱱ ᱛᱟᱵᱚᱱᱟ, ᱥᱮᱸᱜᱮᱞ ᱢᱟᱹᱡᱷᱤ, ᱥᱮᱸᱜᱮᱞ ᱱᱟᱭᱠᱮ, ᱥᱮᱸᱜᱮᱞ ᱡᱚᱜᱽ ᱢᱟᱹᱡᱷᱤ, ᱛᱮᱦᱮᱧ ᱥᱮᱸᱜᱮᱞ ᱢᱟᱹᱡᱷᱤ ᱛᱮᱭᱟᱨᱮᱫ ᱠᱚᱣᱟᱭ᱾ ᱱᱚᱣᱟ ᱫᱚ ᱵᱷᱮᱜᱟᱨ ᱠᱟᱛᱮ᱾ ᱛᱟᱦᱞᱮ ᱢᱤᱫᱴᱟᱝ ᱟᱛᱳ ᱨᱮ ᱛᱮᱦᱮᱧ ᱥᱮᱸᱜᱮᱞ ᱢᱟᱹᱡᱷᱤ ᱛᱮᱭᱟᱨ ᱠᱚ ᱞᱮᱱᱠᱷᱟᱱ ᱛᱮᱦᱮᱧ ᱠᱟᱹᱭᱡᱟᱹ ᱠᱷᱟᱹᱯᱟᱹᱨᱤ ᱫᱚ ᱚᱵᱚᱥᱥᱳᱭ ᱜᱮ ᱦᱩᱭᱩᱜ ᱜᱮᱭᱟ ᱩᱱᱠᱩ ᱠᱚ ᱛᱟᱞᱟᱨᱮ᱾ ᱛᱮᱦᱮᱧ ᱛᱟᱦᱞᱮ ᱟᱯᱮ ᱠᱚᱜᱮ ᱵᱤᱪᱟᱹᱨ ᱛᱟᱵᱚᱱ ᱯᱮ ᱡᱮ ᱛᱮᱦᱮᱧ ᱱᱚᱣᱟ ᱠᱟᱹᱭᱡᱟᱹ ᱠᱷᱟᱹᱯᱟᱹᱨᱤ ᱞᱟᱜᱟᱣ ᱨᱮ ᱛᱤᱱᱟᱹᱜ ᱴᱟ ᱵᱮᱥ ᱜᱮ ᱵᱩᱡᱷᱟᱹᱣ ᱫᱟᱭ᱾ ᱟᱨ ᱛᱮᱦᱮᱧ ᱤᱧ ᱡᱟᱦᱟᱸ ᱠᱟᱛᱷᱟᱧ ᱢᱮᱱᱟ, ᱡᱟᱦᱟᱸ ᱤᱧᱟᱹᱜ ᱢᱩᱪᱟᱹᱫ ᱠᱟᱛᱷᱟ ᱠᱟᱱ ᱛᱤᱧᱟᱹ, ᱛᱮᱦᱮᱧ ᱡᱟᱦᱟᱸ ᱟᱵᱚ ᱯᱚᱥᱪᱤᱢ ᱵᱟᱝᱞᱟ ᱯᱚᱱᱚᱛ ᱨᱮ ᱛᱮᱦᱮᱧ ᱡᱟᱦᱟᱸ ᱫᱮᱣᱪᱟ ᱯᱟᱪᱟᱢᱤ ᱨᱮ ᱛᱮᱦᱮᱧ ᱦᱟᱥᱟ ᱠᱚ ᱨᱮᱡᱮᱫ ᱵᱚᱱᱟ, ᱚᱸᱰᱮ ᱨᱮᱱ ᱥᱟᱱᱛᱟᱲ ᱠᱚ ᱩᱪᱪᱷᱮᱫᱮᱫ ᱠᱚᱣᱟ, ᱛᱮᱦᱮᱧ ᱚᱱᱟ ᱵᱤᱨᱩᱫᱽ ᱨᱮ ᱛᱮᱦᱮᱧ ᱢᱤᱫᱴᱟᱝ ᱦᱚᱸ ᱠᱟᱛᱷᱟ ᱵᱟᱭ ᱨᱚᱲ ᱠᱟᱱᱟ᱾ ᱚᱡᱚᱫᱤᱭᱟᱹ ᱵᱩᱨᱩ ᱨᱮ ᱡᱟᱦᱟᱸ ᱴᱷᱮᱱ ᱴᱷᱩᱲᱜᱟ ᱯᱨᱚᱡᱮᱠᱴ ᱯᱨᱚᱠᱚᱞᱯᱚ ᱛᱮᱦᱮᱧ ᱠᱚ ᱪᱟᱹᱞᱩ ᱞᱟᱹᱜᱤᱫᱚᱜ ᱠᱟᱱᱟ, ᱛᱮᱦᱮᱧ ᱚᱸᱰᱮ ᱦᱚᱸ ᱢᱤᱫᱴᱟᱝ ᱦᱚᱸ ᱠᱟᱛᱷᱟ ᱵᱟᱭ ᱨᱚᱲ ᱠᱟᱱᱟ᱾ ᱚᱱᱟ ᱠᱚ ᱵᱤᱨᱩᱫᱽ ᱨᱮ ᱯᱚᱥᱪᱤᱢ ᱵᱟᱝᱞᱟ ᱥᱚᱨᱠᱟᱨ ᱵᱤᱨᱩᱫᱽ ᱨᱮ ᱢᱤᱫᱴᱟᱝ ᱵᱟᱭ ᱨᱚᱲ ᱠᱟᱱᱟ᱾ ᱡᱮ ᱪᱮᱫᱟᱜ ᱥᱮ ᱠᱤᱪᱷᱩ ᱫᱤᱱ ᱢᱟᱲᱟᱝ ᱨᱮ ᱢᱤᱫᱴᱟᱝ ᱵᱷᱤᱰᱤᱭᱳ ᱛᱟᱞᱟᱛᱤᱧ ᱧᱟᱢ ᱞᱮᱫᱟ ᱡᱮ ᱯᱩᱨᱩᱞᱤᱭᱟ ᱨᱤᱱᱤᱡ ᱡᱮ ᱡᱟᱦᱟᱸᱭ ᱡᱮᱞᱟ ᱥᱚᱵᱷᱟᱯᱚᱛᱤ ᱠᱟᱱᱟᱭ ᱛᱨᱤᱱᱚᱢᱩᱞ ᱠᱚᱝᱜᱨᱮᱥ ᱨᱤᱱᱤᱡ, ᱩᱱᱤ ᱥᱟᱶᱛᱮ ᱥᱟᱞᱠᱷᱟᱱ ᱢᱩᱨᱢᱩ ᱫᱩᱲᱩᱵ ᱠᱟᱛᱮ ᱯᱨᱮᱥ ᱠᱚᱱᱯᱷᱟᱨᱮᱱᱥ ᱠᱟᱫᱟᱭ᱾ ᱟᱨ ᱚᱱᱟ ᱯᱨᱮᱥ ᱠᱚᱱᱯᱷᱟᱨᱮᱱᱥ ᱨᱮ ᱢᱮᱱ ᱠᱟᱫᱟᱭ ᱡᱮ ᱤᱧ ᱫᱚ ᱛᱨᱤᱱᱚᱢᱩᱞ ᱠᱚᱝᱜᱨᱮᱥ ᱱᱚᱣᱟ ᱱᱤᱨᱵᱟᱪᱚᱱ ᱨᱮ ᱤᱧ ᱞᱟᱦᱟ ᱱᱤᱨᱵᱟᱪᱚᱱ ᱨᱤᱧ ᱜᱚᱲᱚ ᱠᱟᱜ ᱠᱚᱣᱟ ᱟᱨ ᱫᱟᱨᱟᱭ ᱠᱟᱱ ᱱᱤᱨᱵᱟᱪᱚᱱ ᱨᱮᱦᱚᱧ ᱜᱚᱲᱚ ᱟᱠᱚᱣᱟ᱾ ᱢᱟ ᱮᱱᱠᱷᱟᱱ ᱟᱯᱮ ᱠᱚᱜᱮ ᱧᱮᱞ ᱛᱟᱵᱚᱱ ᱯᱮ, 30ᱥᱮ ᱮᱯᱨᱤᱞ ᱨᱟᱸᱪᱤ ᱯᱮ ᱪᱟᱞᱟᱜ ᱛᱟᱵᱚᱱᱟ ᱥᱮ ᱵᱟᱝ, ᱟᱨ 30ᱥᱮ ᱡᱩᱱ ᱫᱤᱞᱞᱤ ᱯᱮ ᱪᱟᱞᱟᱜ ᱛᱟᱵᱚᱱᱟ ᱥᱮ ᱵᱟᱝ, ᱱᱚᱣᱟ ᱫᱚ ᱟᱯᱮ ᱠᱚ ᱪᱮᱛᱟᱱ ᱨᱮᱜᱮ ᱛᱮᱦᱮᱧᱮ ᱱᱤᱨᱵᱷᱚᱨᱟᱭ᱾ ᱢᱟ ᱮᱱᱠᱷᱟᱱ ᱤᱧ ᱫᱚ ᱱᱚᱣᱟ ᱜᱮ ᱢᱮᱱ ᱠᱟᱛᱮ ᱤᱧ ᱫᱚ ᱱᱚᱰᱮ ᱜᱤᱧ ᱢᱩᱪᱟᱹᱫᱟ᱾ ᱟᱨ ᱡᱟᱦᱟᱸᱭ ᱱᱚᱣᱟ ᱵᱷᱤᱰᱤᱭᱳ ᱧᱮᱞ ᱠᱟᱛᱮ ᱡᱟᱦᱟᱸᱭ ᱵᱷᱟᱜᱮ ᱯᱮ ᱵᱩᱡᱷᱟᱹᱣ ᱛᱟᱵᱚᱱᱟ, ᱚᱵᱚᱥᱥᱳᱭ ᱞᱟᱭᱤᱠ, ᱠᱚᱢᱮᱱᱴ, ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸᱭ ᱵᱟᱹᱲᱤᱡ ᱯᱮ ᱵᱩᱡᱷᱟᱹᱣ ᱛᱟᱵᱚᱱᱟ, ᱰᱤᱥᱞᱟᱭᱤᱠ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱤᱧ ᱯᱟᱦᱴᱟ ᱠᱷᱚᱱ ᱛᱮ ᱥᱟᱹᱜᱩᱱ ᱡᱚᱦᱟᱨ᱾